ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱟᱹᱰᱤ ᱮᱴᱠᱮᱴᱚᱬᱮ ᱨᱮ ᱟᱞᱮ ᱡᱷᱚᱛᱚ ᱦᱚᱲ ᱞᱮ ᱧᱩᱨ ᱟᱠᱟᱱᱟ ᱛᱮᱦᱮᱧᱟᱜ᱾ ᱛᱚ ᱦᱚᱞᱟᱱᱟᱜ ᱵᱷᱤᱰᱤᱭᱳ ᱨᱮᱵᱚᱱ ᱧᱮᱞ ᱞᱮᱜᱼᱟ ᱵᱤᱴᱤ ᱨᱩᱣᱟᱹᱜ ᱠᱟᱱᱟᱭ᱾ ᱛᱚ ᱩᱱᱤ ᱦᱟᱸᱜ ᱜᱟᱯᱟ ᱠᱚᱥᱮᱱ ᱨᱟᱱ ᱟᱹᱜᱩ ᱥᱮᱱ ᱦᱩᱭᱩᱜᱼᱟ᱾ ᱦᱚᱞᱟᱱᱟᱜ ᱵᱷᱤᱰᱤᱭᱳ ᱨᱮ ᱞᱟᱹᱭ ᱦᱩᱭᱩᱜ ᱠᱟᱱ ᱛᱟᱦᱮᱸᱫ, ᱜᱟᱯᱟ ᱢᱮᱱᱫᱚ ᱛᱮᱦᱮᱧ᱾ ᱢᱮᱱᱠᱷᱟᱱ ᱦᱚᱞᱟ ᱧᱤᱫᱟᱹ ᱱᱚᱝᱠᱟᱱ ᱮᱴᱠᱮᱴᱚᱬᱮ ᱦᱩᱭᱱᱟ, ᱵᱤᱴᱤ ᱢᱟᱭ ᱨᱩᱣᱟᱹᱜ ᱠᱟᱱᱟᱭ, ᱚᱱᱟ ᱢᱟᱵᱚᱱ ᱵᱟᱲᱟᱭᱟ, ᱟᱹᱞᱤᱧ ᱵᱟᱨ ᱦᱚᱲ ᱦᱚᱸᱞᱤᱧ ᱨᱩᱣᱟᱹᱭᱮᱱᱟ᱾ ᱦᱚᱞᱟ ᱧᱤᱫᱟᱹ ᱨᱮᱱᱟᱜ ᱵᱮᱯᱟᱨ ᱦᱩᱭᱩᱜ ᱠᱟᱱᱟ, ᱤᱧ ᱞᱟᱡ ᱠᱷᱟᱨᱟᱯ ᱮᱱ ᱛᱤᱧᱟ, ᱱᱚᱝᱠᱟ ᱠᱷᱟᱨᱟᱯ ᱮᱱᱟ, ᱧᱤᱫᱟᱹ ᱨᱮ ᱵᱟᱨ ᱯᱮ ᱫᱷᱟᱣ ᱴᱟᱺᱰᱤ ᱡᱚᱝ ᱤᱧ ᱪᱟᱞᱟᱣᱮᱱᱟ᱾ ᱟᱨ ᱵᱤᱴᱤ ᱟᱭᱳ ᱵᱚᱦᱚᱜ ᱱᱚᱝᱠᱟ ᱦᱟᱹᱥᱩ ᱠᱮᱫᱮᱭᱟ, ᱦᱚᱞᱟ ᱫᱟᱠᱟ ᱦᱚᱸ ᱵᱟᱭ ᱡᱚᱢ ᱞᱮᱫᱟᱭ᱾ ᱟᱹᱪᱩᱨᱮᱱᱟ, ᱵᱟᱭ ᱵᱟᱭ ᱟᱹᱪᱩᱨᱮᱱᱟ᱾ ᱫᱟᱠᱟ ᱩᱛᱩ ᱛᱮᱫ ᱮ ᱪᱚᱸᱫᱟ ᱦᱩᱭ ᱞᱮᱫᱟᱭ ᱠᱚᱥᱴᱚ ᱢᱚᱥᱴᱚ ᱛᱮ, ᱤᱱᱟᱹ ᱯᱚᱨᱮ ᱱᱚᱝᱠᱟ ᱵᱚᱦᱚᱜ ᱦᱟᱹᱥᱩ ᱠᱮᱫᱮᱭᱟ, ᱢᱤᱫ ᱧᱤᱫᱟᱹ ᱯᱩᱨᱟᱹ ᱵᱚᱦᱚᱜ ᱦᱟᱹᱥᱩ ᱠᱮᱫᱮᱭᱟ, ᱟᱹᱰᱤ ᱢᱩᱥᱠᱤᱞ ᱛᱮ ᱥᱮᱛᱟᱜ ᱟᱠᱟᱱᱟ᱾ ᱟᱨ ᱤᱧ ᱢᱤᱫ ᱧᱤᱫᱟᱹ ᱴᱟᱺᱰᱤᱧ ᱫᱟᱹᱲᱮᱜᱼᱟ, ᱢᱩᱥᱠᱤᱞ᱾ ᱟᱨ ᱵᱤᱴᱤ ᱠᱷᱚᱸᱰᱚᱨ ᱠᱷᱚᱸᱰᱚᱨ ᱩᱱᱤ ᱛᱷᱚᱸᱰᱟ᱾ ᱢᱟᱱᱮ ᱥᱮᱛᱟᱜ ᱛᱮᱫᱚ ᱡᱷᱚᱛᱚ ᱦᱚᱲ ᱞᱮ ᱨᱩᱣᱟᱹ ᱪᱟᱵᱟᱭᱮᱱᱟ᱾ ᱞᱟᱥᱴ ᱨᱮ ᱠᱚᱥᱴᱚ ᱢᱚᱥᱴᱚ ᱱᱚᱜᱼᱚᱭ ᱦᱟᱸᱜ ᱜᱟᱹᱰᱤ ᱚᱰᱚᱠ ᱠᱟᱛᱮᱫ ᱞᱮ ᱥᱮᱴᱮᱨ ᱟᱠᱟᱱᱟ, ᱦᱚᱥᱯᱤᱴᱟᱞ ᱞᱮ ᱥᱮᱱᱚᱜ ᱠᱟᱱᱟ᱾ ᱱᱤᱛᱚᱜ ᱫᱚ ᱦᱚᱨ ᱨᱮ ᱢᱮᱱᱟᱜ ᱞᱮᱭᱟ᱾ ᱟᱨ ᱱᱚᱣᱟ ᱨᱩᱣᱟᱹ ᱢᱟ ᱴᱟᱴᱠᱟ ᱜᱮ ᱱᱚᱜᱼᱚᱭ ᱱᱚᱝᱠᱟ ᱥᱮᱴᱮᱨᱚᱜ ᱠᱟᱱᱟ, ᱛᱤᱱ ᱵᱮᱲᱟ ᱨᱮ ᱵᱟᱝ ᱵᱟᱲᱟᱭᱚᱜ ᱠᱟᱱᱟ᱾ ᱟᱞᱮ ᱦᱚᱸ ᱵᱟᱞᱮ ᱵᱷᱟᱹᱵᱤ ᱞᱮᱜᱼᱟ ᱡᱷᱚᱛᱚ ᱦᱚᱲ ᱞᱮ ᱨᱩᱣᱟᱹᱜᱼᱟ ᱢᱮᱱᱛᱮ᱾ ᱦᱚᱞᱟ ᱛᱟᱨᱟᱥᱤᱧ ᱡᱚᱠᱷᱟᱜ ᱫᱚ ᱦᱟᱸᱜ ᱡᱷᱚᱛᱚ ᱦᱚᱲ ᱜᱮ ᱯᱷᱩᱨᱛᱤ ᱜᱮ ᱦᱟᱸᱜ, ᱵᱤᱴᱤ ᱥᱩᱢᱩᱝ ᱮ ᱨᱩᱣᱟᱹᱜ ᱠᱟᱱ ᱛᱟᱦᱮᱸᱜᱼᱟ᱾ ᱢᱮᱱᱠᱷᱟᱱ ᱟᱸᱜᱟᱛ ᱛᱮᱫᱚ, ᱢᱟᱱᱮ ᱥᱮᱛᱟᱜ ᱛᱮᱫᱚ ᱟᱞᱮ ᱡᱷᱚᱛᱚ ᱞᱮ ᱨᱩᱣᱟᱹᱭᱮᱱᱟ᱾ ᱵᱤᱴᱤᱭᱟᱜ ᱦᱟᱞᱚᱛ ᱦᱚᱸ ᱴᱷᱤᱠ ᱵᱟᱹᱱᱩᱜᱼᱟ ᱟᱨ ᱟᱹᱞᱤᱧᱟᱜ ᱦᱟᱞᱚᱛ ᱦᱚᱸ ᱴᱷᱤᱠ ᱵᱟᱹᱱᱩᱜᱼᱟ᱾ ᱛᱟᱢ ᱢᱮᱱ ᱫᱚ ᱦᱟᱸᱜ ᱛᱮᱦᱮᱧ ᱫᱚ ᱡᱷᱚᱛᱚ ᱦᱚᱲ ᱜᱮ ᱦᱟᱸᱜ ᱨᱟᱱ ᱞᱮ ᱟᱹᱜᱩ ᱡᱚᱝᱟᱜᱼᱟ, ᱤᱧ ᱦᱚᱸ ᱨᱟᱱᱤᱧ ᱟᱹᱜᱩ ᱡᱚᱝᱟᱜᱼᱟ, ᱵᱤᱴᱤ ᱟᱭᱳ ᱦᱚᱸ, ᱵᱤᱴᱤ ᱦᱚᱸ, ᱡᱷᱚᱛᱚ ᱦᱚᱲ ᱵᱟᱠᱷᱨᱟ ᱜᱮ ᱦᱟᱸᱜ᱾ ᱛᱮᱦᱮᱧ ᱫᱚ ᱰᱟᱠᱛᱚᱨ ᱠᱚ ᱠᱟᱹᱴᱤᱡ ᱫᱷᱟᱹᱨᱛᱤ ᱯᱩᱭᱥᱟᱹ ᱞᱮ ᱮᱢ ᱦᱚᱴᱚ ᱟᱠᱚᱣᱟ᱾ ᱫᱷᱟᱹᱨᱛᱤ ᱢᱮᱱ ᱫᱚ ᱦᱟᱸᱜ ᱨᱟᱱ ᱞᱮ ᱟᱹᱜᱩᱭ ᱢᱟᱱᱮ ᱦᱟᱸᱜ ᱯᱩᱭᱥᱟᱹ ᱞᱮ ᱮᱢ ᱦᱚᱴᱚ ᱟᱠᱚᱣᱟ᱾ ᱢᱟᱱᱮ ᱦᱟᱸᱜ ᱫᱷᱚᱨᱚ ᱡᱚ ᱟᱞᱮ ᱫᱚ ᱫᱷᱟᱹᱨᱛᱤ ᱞᱮ ᱛᱟᱦᱮᱸ ᱠᱟᱱᱟ, ᱛᱮᱦᱮᱧ ᱞᱮ ᱤᱫᱤ ᱦᱚᱴᱚ ᱠᱟᱜ ᱠᱟᱱᱟ ᱯᱩᱭᱥᱟᱹ᱾ ᱚᱱᱠᱟ ᱠᱟᱛᱷᱟ᱾ ᱴᱷᱤᱠ ᱜᱮᱭᱟ ᱛᱚᱵᱮ, ᱦᱚᱥᱯᱤᱴᱟᱞ ᱞᱮ ᱥᱮᱴᱮᱨ ᱞᱮᱱ ᱜᱮ, ᱪᱮᱫ ᱠᱚ ᱦᱟᱸᱜ ᱨᱟᱱ ᱞᱮ ᱟᱹᱜᱩᱭᱮᱫᱼᱟ ᱚᱱᱟ ᱞᱮ ᱵᱟᱲᱟᱭ ᱦᱚᱪᱚ ᱯᱮ ᱛᱟᱵᱚᱱᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱟᱞᱮᱥᱚᱨ ᱨᱮ ᱴᱨᱮᱱ ᱮᱠᱥᱤᱰᱮᱱᱴ ᱛᱟᱭᱚᱢ ᱯᱩᱭᱞᱩ ᱫᱷᱟᱣ ᱴᱨᱮᱱ ᱞᱟᱭᱤᱱ ᱠᱨᱚᱥᱤᱝ ᱦᱩᱭᱩᱜ ᱠᱟᱱᱟ᱾ ᱱᱟᱥᱮ ᱵᱚᱛᱚᱨ ᱫᱷᱟᱨᱟ ᱦᱚᱸ ᱵᱩᱡᱷᱟᱹᱜ ᱠᱟᱱᱟ, ᱪᱮᱫᱟᱜ ᱥᱮ ᱨᱤᱥᱮᱱᱴᱞᱤ ᱴᱨᱮᱱ ᱮᱠᱥᱤᱰᱮᱱᱴ ᱪᱟᱞᱟᱣ ᱟᱠᱟᱱᱟ, ᱚᱱᱟ ᱠᱷᱟᱹᱛᱤᱨ ᱦᱟᱱᱛᱮ ᱱᱟᱛᱮ ᱜᱚᱴᱟ ᱠᱚᱭᱚᱜ ᱵᱟᱲᱟ ᱠᱟᱛᱮᱫ ᱠᱨᱚᱥ ᱦᱩᱭᱩᱜ ᱠᱟᱱᱟ᱾ ᱱᱟᱥᱮᱱᱟᱜ ᱤᱱᱠᱟᱹ ᱢᱟ ᱵᱚᱛᱚᱨ ᱵᱩᱡᱷᱟᱹᱜ ᱜᱮᱭᱟ, ᱮᱱᱛᱮ ᱨᱮᱦᱚᱸ ᱪᱟᱞᱟᱣ ᱛᱮᱢᱟ ᱦᱩᱭᱩᱜ ᱜᱮᱭᱟ᱾ ᱠᱨᱚᱥᱤᱝ ᱞᱟᱭᱤᱱ ᱯᱟᱨᱚᱢ ᱛᱟᱭᱚᱢ ᱜᱮ ᱦᱚᱥᱯᱤᱴᱟᱞ ᱫᱚ ᱢᱮᱱᱟᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱴᱨᱮᱱ ᱞᱟᱭᱤᱱ ᱫᱷᱟᱨᱮ ᱫᱷᱟᱨᱮ ᱛᱮᱜᱮ ᱞᱮ ᱥᱮᱱᱚᱜ ᱠᱟᱱᱟ, ᱱᱚᱝᱠᱟ ᱛᱮᱜᱮ ᱦᱚᱨ ᱫᱚ ᱪᱟᱞᱟᱣ ᱟᱠᱟᱱᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱚᱥᱯᱤᱴᱟᱞ ᱥᱮᱴᱮᱨ ᱦᱩᱭ ᱟᱠᱟᱱᱟ᱾ ᱟᱨ ᱵᱚᱥᱛᱟ ᱦᱚᱥᱯᱤᱴᱟᱞ ᱞᱤᱧ ᱥᱮᱴᱮᱨ ᱟᱠᱟᱱᱟ, ᱪᱮᱫᱟᱜ ᱥᱮ ᱱᱚᱰᱮ ᱪᱟᱭᱤᱞᱰ ᱥᱯᱮᱥᱟᱞᱤᱥᱴ ᱢᱮᱱᱟᱜ ᱠᱚᱣᱟ, ᱚᱱᱟ ᱵᱟᱠᱷᱨᱟ ᱛᱮ ᱦᱮᱡ ᱦᱩᱭ ᱟᱠᱟᱱᱟ ᱵᱤᱴᱤ ᱵᱟᱠᱷᱨᱟ ᱱᱚᱰᱮ᱾ ᱟᱹᱞᱤᱧ ᱵᱟᱠᱷᱨᱟ ᱫᱚ ᱦᱟᱸᱜ ᱨᱟᱱ ᱫᱚᱠᱟᱱ ᱠᱚᱨᱮ ᱠᱷᱚᱱ ᱨᱟᱱ ᱤᱫᱤ ᱨᱮᱦᱚᱸ ᱜᱟᱱᱚᱜ ᱜᱮᱭᱟ᱾ ᱟᱨ ᱵᱤᱴᱤ ᱵᱟᱠᱷᱨᱟ ᱫᱚ ᱥᱯᱮᱥᱟᱞᱤᱥᱴ ᱜᱮ ᱫᱮᱠᱷᱟᱣ ᱞᱟᱹᱠᱛᱤ᱾ ᱟᱨ ᱱᱤᱛᱚᱜ ᱦᱟᱸᱜ ᱱᱚᱜᱼᱚᱭ ᱡᱟᱥᱴ ᱥᱮᱴᱮᱨ ᱦᱩᱭᱱᱟ, ᱟᱹᱣᱨᱤ ᱟᱬᱜᱚ ᱦᱩᱭᱩᱜᱼᱟ᱾ ᱟᱨ ᱵᱤᱴᱤ ᱫᱚ ᱯᱩᱨᱟᱹᱭ ᱡᱟᱹᱯᱤᱫ ᱩᱛᱟᱹᱨ ᱠᱮᱜᱼᱟᱭ᱾ ᱦᱚᱨ ᱦᱚᱨ ᱛᱮᱥᱮ ᱦᱟᱣᱟ ᱠᱚ ᱵᱟᱡᱟᱣ ᱞᱮᱠᱷᱟᱱᱮ ᱡᱟᱹᱯᱤᱫ ᱜᱚᱫ ᱠᱮᱜᱼᱟᱭ, ᱟᱹᱰᱤ ᱟᱨᱟᱢᱮ ᱵᱩᱡᱷᱟᱹᱣ ᱠᱮᱜᱼᱟᱭ᱾ ᱴᱷᱤᱠ ᱜᱮᱭᱟ, ᱛᱚᱵᱮ ᱱᱤᱛ ᱦᱟᱸᱜ ᱞᱮ ᱟᱬᱜᱚᱱ ᱞᱟᱹᱜᱤᱫᱼᱟ᱾ ᱪᱮᱫ ᱨᱟᱱ ᱠᱚ ᱦᱟᱸᱜ ᱚᱠᱚᱭ ᱰᱚᱠᱴᱚᱨ ᱠᱚᱞᱮ ᱧᱟᱢᱮᱫ ᱠᱚᱣᱟ ᱥᱮ ᱵᱟᱝ, ᱚᱱᱟ ᱠᱚ ᱞᱮ ᱵᱟᱰᱟᱭ ᱦᱚᱪᱚ ᱯᱮ ᱛᱟᱵᱚᱱᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱚᱥᱯᱤᱴᱟᱞ ᱨᱳᱰ ᱨᱮ ᱢᱮᱱᱟᱜ ᱞᱤᱧᱟ᱾ ᱟᱨ ᱱᱚᱜᱼᱚᱭ ᱵᱮᱠ ᱥᱟᱭᱤᱰ ᱨᱮ ᱡᱟᱦᱟᱸ ᱯᱮ ᱧᱮᱞ ᱧᱟᱢᱮᱫᱼᱟ, ᱚᱱᱮ ᱢᱟᱨᱟᱝ ᱵᱤᱞᱰᱤᱝ, ᱚᱱᱟ ᱫᱚ ᱦᱚᱥᱯᱤᱴᱟᱞ ᱠᱟᱱᱟ᱾ ᱟᱨ ᱱᱤᱛᱚᱜ ᱦᱚᱥᱯᱤᱴᱟᱞ ᱠᱷᱚᱱ ᱡᱟᱥᱴ ᱞᱤᱧ ᱚᱰᱚᱠ ᱮᱱᱟ᱾ ᱚᱰᱚᱠ ᱠᱟᱛᱮ ᱱᱚᱜᱼᱚᱭ ᱱᱚᱣᱟ ᱠᱚ ᱨᱟᱱ ᱞᱤᱧ ᱦᱟᱛᱟᱣ ᱠᱟᱜᱼᱟ᱾ ᱱᱚᱣᱟ ᱵᱚᱱ ᱧᱮᱞ ᱫᱟᱲᱮᱭᱟᱜᱼᱟ, ᱯᱮ ᱦᱚᱲ ᱡᱟᱠ ᱵᱟᱠᱷᱨᱟ ᱞᱮ ᱟᱹᱜᱩ ᱠᱟᱣᱱᱟ᱾ ᱧᱮᱞᱟᱵᱚᱱ ᱪᱮᱫ ᱠᱚ ᱨᱟᱱ ᱦᱟᱸᱜ ᱞᱮ ᱦᱟᱛᱟᱣ ᱠᱟᱜᱼᱟ᱾ ᱴᱷᱤᱠ ᱜᱮᱭᱟ ᱛᱚᱵᱮ᱾ ᱥᱟᱱᱟᱢ ᱠᱚ, ᱱᱤᱛᱚᱜ ᱫᱚ ᱦᱚᱥᱯᱤᱴᱟᱞ ᱠᱷᱚᱱ ᱨᱩᱣᱟᱹᱲ ᱦᱩᱭᱩᱜ ᱠᱟᱱᱟ᱾ ᱱᱤᱛᱚᱜ ᱫᱚ ᱚᱲᱟᱜ ᱛᱮᱞᱤᱧ ᱥᱮᱱᱚᱜ ᱠᱟᱱᱟ᱾ ᱟᱫᱷᱟ ᱦᱚᱨ ᱞᱤᱧ ᱥᱮᱴᱮᱨ ᱠᱟᱜᱼᱟ᱾ ᱱᱤᱛᱚᱜ ᱱᱟᱥᱮᱱᱟᱜ ᱪᱷᱚᱠᱚ ᱨᱮ ᱠᱟᱹᱢᱤ ᱠᱚ ᱢᱮᱱᱟᱜ ᱠᱟᱜᱼᱟ, ᱚᱱᱟ ᱪᱷᱚᱠᱚ ᱨᱮ ᱠᱤᱪᱷᱩᱜᱟᱱ ᱡᱤᱱᱤᱥ ᱠᱚ ᱦᱟᱛᱟᱣ ᱵᱟᱲᱟ ᱠᱟᱛᱮᱫ ᱤᱱᱟᱹ ᱛᱟᱭᱚᱢ ᱥᱤᱫᱷᱟᱹ ᱚᱲᱟᱜ ᱛᱮᱞᱮ ᱨᱩᱣᱟᱹᱲᱟ᱾ ᱟᱹᱰᱤᱜᱟᱱ ᱥᱤᱛᱩᱝ ᱦᱚᱸ ᱵᱩᱡᱷᱟᱹᱜ ᱠᱟᱱᱟ᱾ ᱛᱚ ᱥᱟᱱᱟᱢ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱚᱲᱟᱜ ᱛᱮ ᱥᱮᱴᱮᱨ ᱦᱩᱭᱱᱟ᱾ ᱛᱚ ᱛᱤᱱᱟᱹᱜ ᱜᱟᱱ ᱦᱩᱭᱱᱟ ᱜᱚ, ᱛᱤᱱᱟᱹᱜ ᱜᱷᱚᱱᱴᱟ ᱜᱟᱱ ᱵᱚᱱ ᱪᱟᱞᱟᱣ ᱞᱮᱱᱟ? ᱵᱟ, 3 ᱜᱷᱚᱱᱴᱟ ᱜᱟᱱ ᱦᱩᱭᱱᱟ᱾ ᱤᱱᱟᱹ 9 ᱵᱟᱡᱮ ᱞᱮ ᱚᱰᱚᱠ ᱞᱮᱱᱟ, 12 ᱵᱟᱡᱮ ᱚᱲᱟᱜ ᱞᱮ ᱥᱮᱴᱮᱨ ᱠᱟᱜᱼᱟ᱾ ᱢᱟᱱᱮ 3 ᱜᱷᱚᱱᱴᱟ ᱦᱚᱥᱯᱤᱴᱟᱞ ᱨᱮ, 2 ᱜᱷᱚᱱᱴᱟ ᱜᱟᱱ ᱞᱮ ᱛᱟᱦᱮᱸ ᱠᱟᱱᱟ᱾ ᱟᱨ ᱵᱷᱤᱲ ᱛᱟᱦᱮᱸ ᱠᱟᱱᱟ ᱥᱮ᱾ ᱚᱸᱰᱮ ᱦᱚᱸ ᱵᱷᱤᱲ ᱛᱟᱦᱮᱸ ᱠᱟᱱᱟ, ᱟᱨ 1 ᱜᱷᱚᱱᱴᱟ ᱜᱟᱱ ᱫᱚ ᱪᱷᱚᱠᱚ ᱥᱮᱫ ᱨᱮᱞᱮ ᱛᱟᱦᱮᱸ ᱠᱟᱱᱟ, ᱠᱤᱪᱷᱩ ᱜᱟᱱ ᱡᱤᱱᱤᱥ ᱠᱚᱞᱮ ᱦᱟᱛᱟᱣ ᱵᱟᱲᱟ ᱠᱮᱜᱼᱟ᱾ ᱛᱚ ᱨᱟᱱ ᱡᱟᱦᱟᱸ ᱞᱮ ᱟᱹᱜᱩ ᱠᱮᱜᱼᱟ, ᱚᱱᱟ ᱢᱟ ᱦᱟᱸᱜ ᱵᱟᱞᱮ ᱧᱮᱞ ᱦᱚᱪᱚ ᱠᱟᱜ ᱯᱮᱭᱟ, ᱛᱚ ᱚᱱᱟ ᱞᱮ ᱫᱮᱠᱷᱟᱣ ᱯᱮᱭᱟ᱾ ᱛᱚ ᱯᱳᱭᱞᱳ ᱵᱤᱴᱤ ᱥᱮᱱ ᱠᱷᱚᱱ ᱵᱚᱱ ᱥᱮᱱᱚᱜᱼᱟ ᱥᱮ? ᱵᱤᱴᱤᱭᱟᱜ ᱨᱟᱱ, ᱵᱤᱴᱤᱭᱟᱜ ᱯᱳᱭᱞᱳ᱾ ᱱᱚᱜᱼᱚᱭ ᱛᱟᱭ ᱵᱤᱴᱤ᱾ ᱵᱤᱴᱤ, ᱯᱟᱲᱦᱟᱣ ᱠᱟᱛᱮ ᱟᱸᱡᱚᱢ ᱟᱠᱚ ᱢᱮᱥᱮ, ᱚᱠᱟ ᱪᱮᱫ ᱵᱤᱥᱚᱭ ᱛᱮ ᱟᱢᱟᱜ ᱨᱟᱱ ᱠᱚ ᱟᱹᱜᱩ ᱠᱮᱜᱼᱟ? ᱵᱤᱴᱤ ᱥᱟᱵ ᱠᱮᱜᱼᱟᱭ, ᱱᱤᱛᱚᱜ ᱦᱟᱸᱜ ᱮ ᱟᱸᱡᱚᱢ ᱟᱯᱮᱭᱟ ᱯᱟᱲᱦᱟᱣ ᱠᱟᱛᱮ᱾ ᱚᱠᱟ ᱵᱤᱥᱚᱭ, ᱚᱠᱟ ᱠᱟᱱᱟ ᱱᱚᱣᱟ ᱫᱚ? ᱚᱠᱟ ᱵᱤᱥᱚᱭ ᱟᱢ ᱫᱚ? ᱦᱮᱸ? ᱯᱟᱲᱦᱟᱣ ᱟᱸᱡᱚᱢ ᱟᱠᱚ ᱢᱮ, ᱱᱚᱝᱠᱟ ᱛᱤ ᱦᱤᱞᱟᱹᱣ ᱫᱚ ᱵᱟᱹᱧ ᱞᱟᱹᱭ ᱠᱟᱜ᱾ ᱢᱟ᱾ ᱴᱷᱚᱱᱰᱟ ᱵᱟᱠᱷᱨᱟ ᱱᱟᱥᱟᱞ ᱰᱨᱚᱯ ᱠᱚ ᱮᱢ ᱠᱟᱜᱼᱟ᱾ ᱱᱚᱜᱼᱚᱭ ᱱᱚᱣᱟ ᱱᱟᱥᱟᱞ ᱰᱨᱚᱯ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱣᱟ ᱫᱚ ᱢᱩ ᱨᱮ ᱰᱨᱚᱯ ᱯᱚᱠᱟᱣ ᱦᱩᱭᱩᱜᱼᱟ᱾ ᱱᱚᱣᱟ ᱰᱨᱚᱯ ᱯᱚᱠᱟᱣ ᱟᱹᱰᱤ ᱢᱩᱥᱠᱤᱞ᱾ ᱢᱟᱲᱟᱝ ᱫᱷᱟᱣ ᱦᱚᱸ ᱟᱹᱜᱩ ᱦᱩᱭ ᱞᱮᱱᱟ ᱱᱚᱝᱠᱟᱱᱟᱜ, ᱱᱤᱭᱟᱹ ᱫᱷᱟᱣ ᱦᱚᱸ ᱟᱹᱜᱩ ᱦᱩᱭ ᱟᱠᱟᱱᱟ᱾ ᱱᱚᱣᱟ ᱯᱚᱠᱟᱣ ᱱᱚᱣᱟ ᱠᱷᱟᱹᱛᱤᱨ ᱢᱩᱥᱠᱤᱞ, ᱱᱚᱰᱮ ᱡᱩᱫᱤ ᱵᱤᱴᱤᱭᱟᱜ ᱟᱹᱞᱤᱧ ᱞᱤᱧ ᱤᱫᱤᱭᱟ ᱢᱩ ᱥᱩᱨ, ᱩᱱᱤ ᱴᱟᱴᱠᱟ ᱜᱮ ᱱᱚᱝᱠᱟ ᱢᱮᱫ ᱨᱮ ᱦᱩᱲᱩᱝᱚᱜᱼᱟᱭ, ᱯᱩᱨᱟᱹ ᱢᱮᱫ ᱠᱚᱨᱮ ᱧᱩᱨᱩᱜᱼᱟ᱾ ᱚᱱᱟ ᱠᱷᱟᱹᱛᱤᱨ ᱱᱚᱣᱟ ᱨᱮᱱᱟᱜ ᱴᱮᱠᱱᱤᱠ ᱫᱚ ᱟᱹᱞᱤᱧ ᱫᱚ ᱵᱤᱴᱤ ᱫᱚ ᱡᱟᱹᱯᱤᱫ ᱯᱚᱨᱮ ᱞᱤᱧ ᱮᱢᱟᱭᱟ᱾ ᱩᱱᱤ ᱡᱟᱹᱯᱤᱫ ᱠᱟᱜᱼᱟᱭ ᱦᱟᱸᱜ ᱱᱚᱝᱠᱟ, ᱩᱱ ᱡᱚᱠᱷᱟᱜ ᱞᱤᱧ ᱰᱨᱚᱯ ᱟᱭᱟ, ᱩᱱ ᱡᱚᱠᱷᱟᱜ ᱮ ᱥᱤᱲᱩᱵ ᱠᱚᱜᱼᱟᱭ ᱦᱟᱸᱜ ᱵᱷᱤᱛᱤᱨ ᱥᱮᱫ᱾ ᱡᱟᱹᱯᱤᱫ ᱡᱚᱠᱷᱟᱜ ᱜᱮ ᱮᱢ ᱜᱟᱱᱚᱜᱼᱟ᱾ ᱟᱨ ᱱᱤᱛ ᱫᱚ ᱯᱩᱨᱟᱹ ᱟᱨ ᱧᱮᱞ ᱧᱟᱢᱟᱭ, ᱥᱟᱵ ᱧᱟᱢᱟᱭ, ᱥᱟᱵ ᱜᱚᱫ ᱠᱟᱜᱼᱟᱭ ᱡᱩᱫᱤ, ᱪᱟᱯᱟᱫ ᱜᱤᱰᱤ ᱜᱚᱫ ᱠᱟᱜᱼᱟᱭ ᱟᱨ ᱟᱲᱟᱜ ᱵᱚᱲᱚ ᱢᱩᱥᱠᱤᱞ᱾ ᱚᱱᱟ ᱦᱩᱭᱱᱟ ᱱᱟᱥᱟᱞ ᱰᱨᱚᱯ ᱢᱤᱫᱴᱟᱝ ᱴᱷᱚᱱᱰᱟ ᱵᱟᱠᱷᱨᱟ᱾ ᱟᱨ ᱱᱚᱜᱼᱚᱭ ᱱᱚᱣᱟ ᱦᱚᱸ ᱴᱷᱚᱱᱰᱟ ᱵᱟᱠᱷᱨᱟ ᱪᱮᱫ ᱪᱚᱝ ᱦᱟᱸᱜ, ᱱᱚᱜᱼᱚᱭ ᱱᱚᱣᱟ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱡᱚᱢ ᱦᱩᱭ ᱠᱟᱛᱮᱫ ᱠᱚ ᱞᱟᱹᱭ ᱠᱟᱣᱫᱮᱭᱟ᱾ ᱤᱱᱟᱹ ᱛᱟᱭᱚᱢ ᱱᱚᱜᱼᱚᱭ ᱱᱚᱣᱟ ᱫᱚ ᱯᱟᱣᱰᱟᱨ ᱛᱟᱦᱮᱸ ᱠᱟᱱᱟ, ᱱᱚᱣᱟ ᱫᱚ ᱢᱤᱠᱥ ᱠᱟᱜᱼᱟ ᱞᱤᱧ, ᱱᱚᱜᱼᱚᱭ ᱱᱤᱛ ᱜᱮᱞᱤᱧ ᱢᱤᱠᱥ ᱠᱮᱜᱼᱟ, ᱯᱟᱣᱰᱟᱨ ᱛᱟᱦᱮᱸ ᱠᱟᱱᱟ᱾ ᱛᱚ ᱚᱱᱟ ᱨᱮ ᱫᱟᱜ ᱢᱤᱠᱥ ᱠᱟᱛᱮᱫ, ᱱᱚᱣᱟ ᱫᱚ ᱢᱤᱠᱥ ᱠᱟᱛᱮᱫ ᱡᱚᱢ ᱦᱩᱭᱩᱜᱼᱟ᱾ ᱱᱚᱣᱟ ᱫᱚ ᱨᱩᱣᱟᱹ ᱠᱚ ᱧᱟᱢᱮ ᱠᱷᱟᱱ ᱡᱟᱥᱴ ᱦᱟᱞᱠᱟ ᱦᱟᱞᱠᱟ ᱨᱩᱣᱟᱹ ᱛᱟᱦᱮᱸ ᱠᱟᱱ ᱛᱟᱭᱟ᱾ ᱱᱤᱭᱟᱹ ᱯᱮᱭᱟ ᱜᱮᱠᱚ ᱮᱢ ᱠᱟᱜᱼᱟ, ᱴᱮᱱᱥᱚᱱ ᱵᱟᱹᱱᱩᱜᱼᱟ᱾ ᱢᱟᱲᱟᱝ ᱫᱷᱟᱣ ᱫᱚ ᱟᱴᱴᱤ ᱜᱟᱱ ᱛᱟᱦᱮᱸ ᱠᱟᱱᱟ, ᱩᱱᱟᱹᱜ ᱰᱷᱮᱨ ᱮᱢᱛᱮ ᱨᱟᱱ ᱨᱟᱱ ᱜᱮ ᱥᱚ ᱪᱟᱵᱟ ᱞᱮᱱᱟ᱾ ᱯᱮᱭᱟ ᱫᱚ ᱢᱩᱥᱠᱤᱞ ᱵᱟᱹᱱᱩᱜᱼᱟ ᱵᱮᱴᱤ, ᱯᱮᱭᱟ ᱫᱚ ᱢᱩᱥᱠᱤᱞ ᱵᱟᱹᱱᱩᱜᱼᱟ᱾ ᱚᱱᱟ ᱫᱚ ᱵᱟᱝ, ᱨᱟᱱ ᱵᱚᱱ ᱡᱚᱢᱟ, ᱚᱱᱟ ᱫᱚ ᱵᱟᱝ, ᱱᱚᱣᱟ ᱫᱚ ᱯᱨᱮᱥᱠᱨᱤᱯᱥᱚᱱ᱾ ᱵᱟᱢ ᱵᱩᱡᱷᱟᱹᱣᱮᱜᱼᱟ, ᱱᱚᱣᱟ ᱫᱚ ᱵᱟᱠᱚ ᱡᱚᱢᱟ, ᱱᱚᱣᱟ ᱫᱚ ᱵᱟᱠᱚ ᱡᱚᱢᱟ, ᱱᱚᱣᱟ ᱫᱚ ᱯᱨᱮᱥᱠᱨᱤᱯᱥᱚᱱ ᱠᱟᱱᱟ᱾ ᱨᱟᱱ ᱠᱚ ᱡᱚᱢᱟ, ᱨᱟᱱ ᱥᱮᱠ ᱧᱚᱜ ᱠᱟᱛᱮᱫ ᱦᱟᱸᱜ ᱠᱚ ᱡᱚᱢᱟ᱾ ᱱᱚᱜᱼᱚᱭ ᱱᱚᱣᱟ ᱦᱟᱸᱜ, ᱱᱚᱜᱼᱚ ᱱᱚᱝᱠᱟ, ᱱᱚᱝᱠᱟ ᱢᱟᱲᱟᱝ ᱦᱤᱞᱟᱹᱣ ᱦᱩᱭᱩᱜᱼᱟ, ᱛᱟᱨᱯᱚᱨᱮ ᱦᱟᱸᱜ ᱜᱮ ᱡᱟᱦᱟᱱᱟᱜ ᱚᱱᱟ ᱛᱮ᱾ ᱦᱤᱞᱟᱹᱣ ᱦᱩᱭᱩᱜᱼᱟ ᱢᱟᱲᱟᱝ᱾ ᱱᱚᱝᱠᱟ, ᱱᱚᱝᱠᱟ, ᱱᱚᱝᱠᱟ ᱥᱮᱠ ᱦᱩᱭᱩᱜᱼᱟ, ᱥᱮᱠ᱾ ᱚᱱᱠᱟ ᱫᱚ ᱵᱟᱝᱟ, ᱰᱟᱭᱨᱮᱠᱴ ᱡᱚᱢ ᱫᱚ ᱵᱟᱝ ᱜᱟᱱᱚᱜᱼᱟ᱾ ᱦᱚᱸ, ᱰᱟᱭᱨᱮᱠᱴ ᱡᱚᱢ ᱢᱮ, ᱰᱟᱭᱨᱮᱠᱴ ᱡᱚᱢ ᱢᱮ ᱟᱢ ᱫᱚ ᱠᱩᱥᱤᱭᱟᱜ᱾ ᱦᱳᱭ, ᱦᱳᱭ᱾ ᱦᱤᱞᱟᱹᱣ ᱠᱮᱜᱼᱟᱭ᱾ ᱵᱤᱴᱤ ᱦᱤᱞᱟᱹᱣ ᱠᱮᱜᱼᱟᱭ, ᱵᱟᱲᱟᱭ ᱠᱮᱜᱼᱟᱭ, ᱦᱳᱭ᱾ ᱦᱮᱸ, ᱛᱟᱯᱚᱨᱮ ᱡᱚᱢ ᱦᱩᱭᱩᱜᱼᱟ᱾ ᱢᱟ, ᱱᱤᱛ ᱫᱚ ᱡᱚᱢ ᱢᱮ, ᱱᱤᱛ ᱫᱚ ᱡᱚᱢ ᱢᱮ᱾ ᱴᱤᱯᱤ ᱨᱟᱲᱟ ᱠᱟᱛᱮ ᱮᱢ ᱡᱚᱢᱟ, ᱰᱟᱭᱨᱮᱠᱴ ᱵᱟᱝᱟ᱾ ᱟᱪᱪᱷᱟ, ᱦᱩᱭᱮᱱ ᱛᱟᱭᱟ᱾ ᱟᱪᱪᱷᱟ, ᱵᱤᱴᱤ ᱟᱭᱳ ᱥᱮᱱ ᱵᱚᱱ ᱥᱮᱱᱚᱜᱼᱟ᱾ ᱵᱤᱴᱤ ᱟᱭᱳ ᱢᱟ ᱦᱟᱸᱜ ᱵᱚᱦᱚᱜ ᱦᱟᱹᱥᱩ ᱥᱟᱞᱟᱜ ᱛᱮ ᱫᱩᱨᱵᱚᱞ, ᱴᱟᱴᱠᱟ ᱜᱮ ᱦᱚᱞᱟ ᱧᱤᱫᱟᱹ ᱡᱳᱨᱫᱟᱨ ᱥᱤᱵᱷᱤᱭᱟᱨ ᱵᱚᱦᱚᱜ ᱦᱟᱹᱥᱩ, ᱨᱩᱣᱟᱹ᱾ ᱱᱚᱜᱼᱚᱭ ᱱᱚᱣᱟ ᱠᱟᱱᱟ ᱚᱱᱟ ᱨᱟᱱ ᱫᱚ᱾ ᱱᱚᱣᱟ ᱠᱚ ᱮᱢ ᱠᱟᱜᱼᱟ ᱥᱚᱠᱨᱟᱞᱯᱷᱮᱴ ᱳᱨᱟᱞ ᱥᱟᱥᱯᱮᱱᱥᱚᱱ᱾ ᱟᱪᱪᱷᱟ, ᱱᱚᱣᱟ ᱠᱚ ᱮᱢ ᱠᱟᱜᱼᱟ, ᱱᱚᱣᱟ ᱡᱚᱢ ᱦᱩᱭ ᱠᱟᱛᱮᱫ, ᱤᱱᱟᱹ ᱛᱟᱭᱚᱢ ᱱᱚᱜᱼᱚᱭ ᱱᱚᱣᱟ ᱫᱚ ᱟᱹᱭᱩᱵ ᱵᱮᱲᱟ, ᱱᱚᱣᱟ ᱫᱚ ᱴᱮᱵᱞᱮᱴ ᱠᱟᱱᱟ, ᱡᱚᱢ ᱦᱩᱭ ᱠᱟᱛᱮᱫ᱾ ᱚᱱᱟ ᱥᱟᱞᱟᱜ ᱛᱮ ORS packet ᱦᱚᱸᱠᱚ ᱮᱢ ᱠᱟᱜᱼᱟ, ᱱᱚᱣᱟ ᱫᱚ ᱫᱩᱨᱵᱚᱞ ᱡᱮᱦᱮᱛᱩᱭ ᱵᱩᱡᱷᱟᱹᱣᱮᱫ ᱛᱟᱦᱮᱸᱜᱼᱟ, ᱚᱱᱟ ᱵᱟᱠᱷᱨᱟ᱾ ᱟᱢ ᱫᱚᱢ ᱧᱩᱨᱮᱜᱼᱟ, ᱟᱢ ᱫᱚ ᱵᱟᱹᱧ ᱮᱢᱟᱢᱟ᱾ ᱵᱤᱴᱤ ᱟᱭᱳ ᱵᱟᱠᱷᱨᱟ ᱫᱚ ᱱᱚᱜᱼᱚᱭ ᱱᱚᱣᱟ᱾ ᱛᱚ ᱤᱱᱟᱹ ᱠᱷᱟᱱ ᱜᱮ ᱦᱟᱸᱜ ᱠᱚ ᱯᱷᱟᱨᱪᱟᱜ ᱟᱠᱚ ᱞᱟᱹᱭ ᱠᱟᱜᱼᱟ᱾ ᱧᱮᱞᱟᱵᱚᱱ ᱦᱟᱸᱜ, ᱡᱚᱢ ᱵᱟᱲᱟ ᱞᱮᱜᱮ ᱞᱮ, ᱤᱱᱟᱹ ᱯᱚᱨᱮ ᱦᱟᱸᱜ ᱵᱚᱱ ᱴᱷᱤᱠᱟᱹ ᱫᱟᱲᱮᱭᱟᱜᱼᱟ᱾ ᱛᱟᱯᱚᱨᱮ ᱤᱧ ᱢᱟ ᱢᱟᱨᱮ ᱨᱩᱣᱟᱹ ᱜᱮ ᱚᱰᱚᱠᱚᱜ ᱠᱟᱱ ᱛᱤᱧᱟ, ᱪᱟᱵᱟᱜ ᱠᱟᱱᱟ, ᱚᱰᱚᱠᱚᱜ ᱠᱟᱱᱟ, ᱪᱟᱵᱟᱜ ᱠᱟᱱᱟ, ᱢᱟᱱᱮ ᱢᱟᱨᱮ ᱨᱩᱣᱟᱹ ᱛᱤᱧ᱾ ᱢᱟᱨᱮ ᱨᱩᱣᱟᱹ ᱢᱮᱱᱫᱚ ᱱᱚᱜᱼᱚᱭ ᱱᱚᱣᱟ ORS ᱧᱮᱞ ᱛᱮᱜᱮ ᱯᱮ ᱴᱷᱤᱠᱟᱹ ᱫᱟᱲᱮᱭᱟᱜ ᱠᱟᱱᱟ, ᱱᱚᱣᱟ ᱡᱷᱟᱰᱟ ᱵᱟᱠᱷᱨᱟ ᱱᱚᱣᱟ ORS ᱠᱚ ᱮᱢ ᱠᱟᱣᱫᱤᱧᱟ᱾ ᱛᱟᱯᱚᱨᱮ ᱮᱠᱷᱮᱱ ᱞᱟᱡ ᱛᱮ ᱱᱚᱣᱟ ᱮᱥᱤᱰ ᱴᱮᱵᱞᱮᱴ ᱥᱮ ᱪᱮᱫ ᱠᱟᱱᱟ ᱦᱟᱸᱜ ᱵᱟᱹᱧ ᱵᱟᱲᱟᱭ ᱫᱟᱲᱮᱭᱟᱜ ᱠᱟᱱᱟ, ᱱᱚᱣᱟ ᱫᱚ ᱦᱟᱸᱜ ᱮᱠᱷᱮᱱ ᱞᱟᱡ ᱛᱮᱠᱚ ᱮᱢ ᱠᱟᱣᱫᱤᱧᱟ᱾ ᱟᱨ ᱱᱚᱜᱼᱚᱭ ᱱᱚᱣᱟ ᱫᱚ ᱡᱚᱢ ᱦᱩᱭ ᱠᱟᱛᱮᱫ, ᱱᱚᱜᱼᱚᱭ ᱯᱮ ᱧᱮᱞ ᱫᱟᱲᱮᱭᱟᱜ ᱠᱟᱱᱟ ᱴᱮᱵᱞᱮᱴ ᱡᱚᱢ ᱦᱩᱭ ᱠᱟᱛᱮᱫ᱾ ᱡᱮᱦᱩ ᱤᱧᱟᱹᱜ ᱫᱚ ᱮᱠ, ᱫᱩᱭ, ᱛᱤᱱ, ᱪᱟᱨ, ᱯᱮᱭᱟ ᱜᱮᱭᱟ᱾ ᱤᱧ ᱦᱚᱸ ᱯᱮᱭᱟ, ᱵᱤᱴᱤ ᱟᱭᱳ ᱫᱚ ᱵᱟᱨᱭᱟ, ᱟᱨ ORS packet. ᱤᱧ ᱫᱚ ORS ᱢᱮᱥᱟ ᱫᱚ ᱯᱩᱱᱭᱟ ᱟᱨ ᱵᱤᱴᱤᱭᱟᱜ ᱦᱚᱸ ᱯᱮᱭᱟ᱾ ᱛᱚ ᱱᱚᱜᱼᱚᱭ ᱱᱚᱝᱠᱟ ᱢᱚᱴᱟᱢᱩᱴᱤ ᱦᱟᱸᱜ ᱡᱷᱚᱛᱚ ᱦᱚᱲ ᱜᱮ ᱨᱟᱱ ᱞᱮ ᱟᱹᱜᱩ ᱠᱟᱣᱱᱟ᱾ ᱱᱤᱛᱚᱜ ᱫᱚ, ᱱᱤᱛ ᱫᱚ ᱟᱞᱮ ᱫᱚ ᱦᱟᱸᱜ ᱯᱩᱨᱟᱹ ᱯᱮᱥᱮᱱᱴ ᱞᱮ ᱯᱟᱞᱴᱟᱣ ᱟᱠᱟᱱᱟ᱾ ᱛᱚ ᱛᱮᱦᱮᱧ ᱫᱚ ᱡᱷᱚᱛᱚ ᱦᱚᱲ ᱜᱮ ᱯᱮᱥᱮᱱᱴ ᱠᱟᱱᱟᱞᱮ᱾ ᱨᱮᱥᱴ ᱵᱟᱲᱟᱭᱟᱞᱮ ᱛᱮᱦᱮᱧ ᱫᱚ᱾ ᱛᱮᱦᱮᱧ ᱫᱚᱞᱮ ᱨᱮᱥᱴ ᱵᱟᱲᱟᱭᱟ᱾ ᱟᱨ ᱱᱚᱜᱼᱚᱭ ᱱᱚᱣᱟ ᱵᱷᱤᱰᱤᱭᱳ ᱜᱮᱞᱮ ᱵᱮᱱᱟᱣ ᱠᱮᱜᱼᱟ, ᱟᱯᱮ ᱞᱮ ᱵᱟᱰᱟᱭ ᱦᱚᱪᱚ ᱠᱮᱫ ᱯᱮᱭᱟ᱾ ᱟᱨ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ᱾ ᱟᱨ ᱵᱤᱴᱤ ᱫᱚ ᱫᱚᱱ ᱵᱟᱲᱟᱭᱮᱫᱼᱟᱭ, ᱢᱮᱱᱠᱷᱟᱱ ᱯᱩᱨᱟᱹ ᱥᱤᱵᱷᱤᱭᱚᱨ ᱨᱩᱣᱟᱹ ᱫᱚ ᱟᱹᱣᱨᱤ ᱧᱟᱢᱮᱭᱟ᱾ ᱩᱱᱤ ᱥᱤᱵᱷᱤᱭᱚᱨ ᱨᱩᱣᱟᱹ ᱫᱚ ᱵᱟᱝᱟ, ᱢᱮᱱᱠᱷᱟᱱ ᱨᱩᱣᱟᱹ ᱟᱴᱟᱠ ᱮ ᱠᱟᱱᱟᱭ ᱵᱟᱹᱭ ᱵᱟᱹᱭ ᱛᱮ᱾ ᱥᱩᱞᱩᱡ ᱫᱚ ᱛᱤᱱ ᱠᱚᱨᱮ ᱛᱟᱨᱮ ᱯᱷᱮᱸ ᱚᱰᱚᱠᱮᱜᱼᱟᱭ, ᱜᱚᱴᱟ ᱱᱚᱣᱟ ᱠᱚᱨᱮ ᱛᱷᱚᱞᱚ ᱵᱚᱞᱚ, ᱛᱷᱚᱞᱚ ᱵᱚᱞᱚ ᱪᱟᱵᱟᱜ ᱠᱟᱱᱟ᱾ ᱯᱷᱩᱨᱛᱤ ᱫᱚ ᱦᱮᱱᱟᱜ ᱜᱮᱭᱟ, ᱯᱷᱩᱨᱛᱤ ᱫᱚ ᱦᱟᱸᱜ ᱟᱹᱣᱨᱤ ᱰᱟᱣᱩᱱᱚᱜ ᱛᱟᱭᱟ᱾ ᱚᱱᱟᱜᱮ ᱢᱟᱨᱟᱝ ᱠᱟᱛᱷᱟ᱾ ᱵᱤᱴᱤ ᱛᱮᱫ ᱟᱞᱚᱭ ᱪᱤᱠᱟᱹᱜ ᱢᱟ, ᱟᱹᱞᱤᱧ ᱞᱤᱧ ᱡᱟᱦᱟᱸ ᱪᱤᱠᱟᱹᱜ ᱠᱷᱟᱱ ᱨᱟᱱ ᱠᱚᱞᱤᱧ ᱟᱹᱜᱩ ᱫᱟᱲᱮᱭᱟᱜᱼᱟ᱾ ᱱᱩᱭ ᱵᱟᱝ ᱤᱭᱟᱹ ᱠᱷᱟᱱ ᱢᱟ ᱡᱚᱢ ᱠᱚ ᱢᱩᱥᱠᱤᱞ, ᱱᱩᱭ ᱡᱚᱢ ᱠᱚᱭ ᱵᱚᱱᱫ ᱩᱛᱟᱹᱨᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾